ᱯᱨᱟᱭ 2.5 ᱞᱚᱠᱠᱷᱚ ᱯᱨᱟᱱᱤ ᱩᱱᱠᱩ ᱢᱮᱞ ᱟᱨ ᱯᱷᱤᱢᱮᱞ ᱥᱮᱠᱥ ᱡᱚᱜᱟᱲ ᱠᱟᱛᱮ ᱩᱱᱠᱩ ᱪᱮᱛᱟᱱ ᱨᱮᱠᱚ ᱯᱚᱨᱤᱠᱠᱷᱟ ᱞᱟᱜᱼᱟ᱾ ᱯᱚᱨᱤᱠᱠᱷᱟ ᱠᱟᱛᱮ ᱱᱚᱣᱟ ᱠᱚ ᱵᱟᱲᱟᱭ ᱧᱟᱢ ᱠᱮᱫᱟ ᱡᱮ ᱢᱟᱹᱱᱢᱤ ᱫᱚ ᱢᱟᱹᱱᱢᱤ ᱠᱷᱚᱱ ᱜᱮᱠᱚ ᱦᱩᱭ ᱠᱟᱱᱟ, ᱦᱟᱹᱲᱩ ᱥᱮ ᱥᱤᱢᱯᱟᱧᱡᱤ ᱠᱷᱚᱱ ᱫᱚ ᱵᱟᱝ ᱠᱚ ᱦᱩᱭ ᱠᱟᱱᱟ᱾ ᱚᱱᱛᱚᱛᱚ 2.5 ᱞᱟᱠᱷ ᱵᱚᱪᱷᱚᱨ ᱨᱮᱱᱟᱜ ᱦᱤᱥᱟᱹᱵ ᱚᱱᱟᱭ ᱞᱟᱹᱞᱟᱹᱭ ᱠᱟᱱᱟ᱾ ᱟᱫᱚ ᱚᱱᱟ ᱜᱮᱠᱚ ᱞᱟᱹᱭ ᱠᱮᱫᱟ, ᱛᱟᱦᱞᱮ ᱰᱟᱨᱩᱭᱤᱱᱟᱜ ᱛᱚᱛᱛᱚ ᱛᱟᱦᱞᱮ ᱠᱤ ᱵᱷᱩᱞ ᱜᱮᱭᱟ? ᱥᱟᱹᱨᱤ ᱜᱮ ᱵᱷᱩᱞ ᱜᱮᱭᱟ, ᱱᱚᱣᱟ ᱯᱨᱚᱢᱟᱱᱚᱜ ᱠᱟᱱᱟ᱾ ᱛᱟᱦᱞᱮ ᱛᱚᱛᱛᱚ ᱞᱮᱠᱟᱛᱮ, ᱡᱟᱦᱟᱸ ᱛᱷᱤᱭᱳᱨᱤ ᱞᱮᱠᱟᱛᱮ, ᱡᱟᱦᱟᱸ ᱵᱤᱜᱽᱜᱟᱱᱤ ᱠᱚ ᱠᱷᱟᱲᱟ ᱞᱮᱫᱼᱟ, ᱛᱟᱭᱚᱢ ᱛᱮ ᱵᱳᱭᱜᱟᱱᱤᱠ ᱯᱟᱠᱠᱷᱟ ᱛᱮ 60,000 ᱵᱚᱪᱷᱚᱨ ᱢᱟᱲᱟᱝ ᱨᱮᱱᱟᱜ ᱡᱟᱦᱟᱸ ᱠᱚ ᱧᱟᱢ ᱠᱮᱫᱟ ᱛᱚᱛᱛᱚ, ᱡᱮ ᱚᱛ ᱞᱟᱛᱟᱨ ᱨᱮᱱᱟᱜ ᱯᱷᱚᱥᱤᱞ, ᱚᱱᱟ ᱨᱮᱱᱟᱜ DNA test ᱥᱟᱶ ᱱᱟᱦᱟᱜ ᱨᱮᱱ ᱥᱟᱱᱛᱟᱲᱟᱜ DNA test ᱢᱤᱫᱚᱜ ᱠᱟᱱᱟ᱾ ᱟᱫᱚ ᱫᱷᱚᱨᱚᱢ ᱤᱫᱤ ᱠᱟᱛᱮ ᱜᱮ ᱮᱱᱛᱷᱨᱳᱯᱳᱞᱚᱡᱤᱥᱴ ᱥᱴᱤᱯᱷᱮᱱ ᱯᱷᱟᱝᱠ ᱮ ᱞᱟᱹᱭ ᱞᱟᱜᱼᱟ ᱡᱮ ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱮ ᱫᱷᱚᱨᱚᱢ ᱫᱚ ᱚᱱᱟᱴᱟᱜ ᱫᱷᱚᱨᱚᱢ ᱠᱟᱱᱟ, ᱡᱟᱦᱟᱸ ᱫᱷᱚᱨᱚᱢ ᱥᱟᱶ ᱪᱟᱥᱵᱟᱥ ᱨᱮᱱᱟᱜ ᱢᱤᱫᱴᱟᱝ ᱡᱚᱯᱲᱟᱣ ᱢᱮᱱᱟᱜᱼᱟ᱾ ᱪᱮᱫᱟᱜ ᱥᱮ ᱢᱟᱹᱱᱢᱤ ᱛᱤᱱᱟᱹᱜ ᱠᱚ ᱢᱟᱨᱮᱭᱟ, ᱚᱱᱟ ᱯᱨᱚᱢᱟᱱ ᱞᱟᱹᱜᱤᱫ ᱛᱮᱜᱮ ᱢᱟᱹᱱᱢᱤ ᱤᱛᱤᱦᱟᱥ ᱯᱟᱸᱡᱟ ᱠᱚ ᱪᱷᱩᱴᱟᱹᱣ ᱮᱱᱟ᱾ ᱠᱤᱱᱛᱩ ᱤᱛᱤᱦᱟᱥ ᱫᱚ ᱚᱠᱚᱭ ᱚᱞᱟᱭ? ᱚᱞᱚᱜ ᱠᱚ ᱥᱮᱬᱟ ᱠᱟᱛᱮ ᱜᱮᱛᱚ ᱤᱛᱤᱦᱟᱥ ᱠᱚ ᱚᱞᱟ᱾ ᱢᱮᱱᱠᱷᱟᱱ ᱚᱱᱟ ᱢᱟᱲᱟᱝ ᱨᱮᱱᱟᱜ ᱦᱚᱸ ᱯᱟᱸᱡᱟ ᱦᱩᱭᱩᱜ ᱠᱟᱱ ᱛᱟᱠᱚᱣᱟ᱾ ᱩᱱ ᱫᱚ ᱦᱚᱸᱜᱼᱚ ᱱᱚᱣᱟ ᱥᱨᱩᱛᱤ ᱠᱚ ᱯᱟᱸᱡᱟ ᱠᱮᱫᱟ᱾ ᱥᱨᱩᱛᱤ ᱫᱚ ᱪᱮᱫ? ᱱᱚᱣᱟ ᱵᱤᱱᱛᱤ ᱵᱟᱠᱷᱮᱬ᱾ ᱟᱫᱚ ᱚᱱᱟ ᱵᱤᱱᱛᱤ ᱵᱟᱠᱷᱮᱬ ᱨᱮ ᱱᱩᱱᱟᱹᱜ ᱢᱟᱨᱮ ᱟᱵᱚᱣᱟᱜ ᱥᱴᱤᱯᱷᱮᱱ ᱯᱷᱟᱝᱠ ᱮ ᱞᱟᱹᱞᱟᱹᱭ ᱠᱟᱱᱟ ᱡᱮ ᱫᱷᱟᱹᱨᱛᱤ ᱨᱮ ᱢᱟᱹᱱᱢᱤ ᱯᱷᱩᱰ ᱜᱮᱫᱟᱨᱤᱝ ᱥᱤᱵᱷᱤᱞᱟᱭᱡᱮᱥᱚᱱ ᱨᱮᱜᱮ ᱵᱮᱥᱤ ᱠᱚ ᱛᱟᱦᱮᱸ ᱠᱟᱱᱟ᱾ ᱪᱮᱫ ᱠᱟᱱᱟ ᱯᱷᱩᱰ ᱜᱮᱫᱟᱨᱤᱝ ᱥᱤᱵᱷᱤᱞᱟᱭᱡᱮᱥᱚᱱ ᱫᱚ? ᱡᱚᱢᱟᱜ ᱧᱩᱣᱟᱜ ᱢᱤᱫ ᱴᱷᱮᱱ ᱠᱚ ᱡᱟᱣᱨᱟ ᱠᱟᱜ ᱛᱟᱦᱮᱸᱫ᱾ ᱟᱫᱚ ᱚᱱᱟ ᱠᱚ ᱥᱮᱭᱟ ᱞᱮᱱᱠᱷᱟᱱ ᱟᱫᱚ ᱟᱨᱦᱚᱸ ᱱᱟᱣᱟ ᱠᱟᱛᱮ ᱠᱚ ᱚᱱᱟ ᱠᱚ ᱡᱚᱜᱟᱲᱟ ᱠᱚ, ᱡᱚ ᱠᱚᱠᱚ ᱜᱚᱫᱟ᱾ ᱛᱚ ᱪᱟᱥᱵᱟᱥ ᱪᱤᱠᱟᱹᱛᱮ ᱮᱦᱚᱵ ᱮᱱᱟ? ᱞᱟᱹᱭ ᱫᱟᱠᱚ ᱱᱚᱣᱟ ᱫᱚ ᱢᱟᱛᱨᱚ 9000 ᱵᱚᱪᱷᱚᱨ ᱢᱟᱲᱟᱝ ᱮᱦᱚᱵ ᱮᱱᱟ᱾ ᱟᱫᱚ ᱵᱤᱜᱽᱜᱟᱱᱤ ᱱᱚᱣᱟ ᱠᱚ ᱪᱤᱱᱛᱟᱹ ᱠᱮᱫᱟ, ᱛᱟᱦᱞᱮ ᱚᱠᱟᱨᱮ ᱚᱞ ᱢᱮᱱᱟᱜᱼᱟ? ᱚᱠᱚᱭ ᱱᱚᱣᱟ ᱫᱚᱭ ᱥᱤᱨᱡᱟᱹᱣ ᱠᱮᱫᱟ ᱪᱟᱥᱵᱟᱥ? ᱛᱚ ᱮᱠᱢᱟᱛᱨᱚ ᱟᱵᱚ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮ ᱧᱟᱢ ᱟᱠᱟᱱᱟ ᱡᱮ ᱪᱟᱥᱵᱟᱥ ᱨᱮᱱᱟᱜ ᱠᱟᱛᱷᱟ ᱢᱮᱱᱟᱜᱼᱟ᱾ ᱟᱫᱚ ᱚᱱᱟ ᱪᱟᱥᱵᱟᱥ ᱨᱮᱱᱟᱜ ᱠᱟᱛᱷᱟ ᱪᱮᱫ ᱞᱮᱠᱟ ᱢᱮᱱᱟᱜᱼᱟ? ᱩᱱᱤ ᱚᱱᱟ ᱯᱨᱚᱢᱟᱱᱮ ᱧᱟᱢ ᱠᱮᱫᱟ᱾ ᱱᱚᱜᱼᱚᱭ ᱤᱧ ᱟᱢ ᱡᱷᱚᱛᱚ ᱜᱮᱯᱮ ᱵᱟᱲᱟᱭ ᱛᱟᱵᱚᱱᱟ, ᱱᱚᱜᱼᱚᱭ ᱦᱚᱞᱟ ᱢᱟᱦᱱᱫᱮᱨ ᱜᱮ ᱢᱟᱜᱽ ᱥᱤᱢ ᱵᱚᱱ ᱡᱚᱢ ᱟᱠᱟᱫ ᱠᱚᱣᱟ᱾ ᱱᱚᱜᱼᱚᱭ ᱡᱮ ᱪᱟᱥᱵᱟᱥ ᱥᱟᱶ ᱡᱚᱯᱲᱟᱣ ᱢᱟᱜᱽ ᱥᱤᱢ, ᱮᱨᱚᱜ ᱥᱤᱢ, ᱟᱥᱟᱲᱤᱭᱟᱹ, ᱡᱟᱱᱛᱷᱟᱲ, ᱱᱚᱜᱼᱚᱭ ᱡᱮ ᱱᱚᱜᱼᱚ ᱱᱚᱣᱟ ᱠᱚ ᱠᱟᱹᱢᱤ ᱦᱚᱨᱟ ᱦᱩᱭᱩᱜ ᱠᱟᱱᱟ, ᱱᱚᱣᱟ ᱫᱚ ᱪᱟᱥ ᱟᱵᱟᱫ ᱥᱟᱶᱛᱮ ᱡᱚᱯᱲᱟᱣ ᱢᱮᱱᱟᱜᱼᱟ᱾ ᱛᱟᱦᱞᱮ 9000 ᱤᱭᱟᱨᱥ ᱵᱮᱠ ᱱᱚᱣᱟ ᱮᱜᱽᱨᱤᱠᱟᱞᱪᱟᱨᱟᱞ ᱥᱤᱵᱷᱤᱞᱟᱭᱡᱮᱥᱚᱱ ᱦᱩᱭ ᱠᱟᱱᱟ ᱥᱟᱱᱛᱟᱲᱟᱜ ᱛᱤᱛᱮ᱾ ᱛᱚ ᱱᱚᱣᱟ ᱫᱚ ᱟᱵᱚᱣᱟᱜ ᱫᱷᱚᱨᱚᱢ ᱜᱨᱚᱱᱛᱷᱚ ᱨᱮ ᱯᱨᱚᱢᱟᱱ ᱮᱱᱟ᱾ ᱟᱫᱚ ᱚᱱᱟᱛᱮ ᱥᱴᱤᱯᱷᱮᱱ ᱯᱷᱟᱝᱠ ᱮ ᱞᱟᱹᱞᱟᱹᱭ ᱠᱟᱱᱟ ᱡᱮ ᱛᱮᱦᱮᱧ ᱡᱟᱦᱟᱸ ᱫᱷᱚᱨᱚᱢ ᱧᱮᱞᱚᱜ ᱠᱟᱱᱟ, ᱥᱟᱱᱛᱟᱲᱟᱜ ᱱᱚᱣᱟ ᱫᱷᱚᱨᱚᱢ ᱫᱚ 9 ᱢᱤᱞᱤᱭᱚᱱᱥ ᱵᱮᱠ, ᱩᱱ ᱠᱷᱚᱱ ᱱᱚᱣᱟ ᱫᱚ ᱮᱦᱚᱵ ᱨᱮ ᱛᱟᱦᱮᱸ ᱠᱟᱱ ᱛᱟᱠᱚᱣᱟ᱾ ᱛᱟ 9 ᱢᱤᱞᱤᱭᱚᱱ ᱢᱟᱱᱮ, 1 ᱢᱤᱞᱤᱭᱚᱱ ᱢᱟᱱᱮ 10 ᱞᱚᱠᱠᱷᱚ, ᱛᱟᱦᱞᱮ 90 ᱞᱚᱠᱠᱷᱚ ᱢᱟᱲᱟᱝ ᱠᱷᱚᱱ ᱥᱟᱱᱛᱟᱲᱟᱜ ᱫᱷᱚᱨᱚᱢ ᱢᱮᱱᱟᱜᱼᱟ᱾ ᱟᱫᱚ ᱚᱱᱟ ᱫᱚ ᱥᱟᱹᱨᱤ ᱫᱷᱚᱨᱚᱢ ᱠᱟᱱ ᱛᱟᱵᱚᱱᱟ, ᱠᱟᱨᱚᱱ ᱥᱟᱹᱨᱤ ᱫᱷᱚᱨᱚᱢ ᱨᱮᱜᱮ ᱛᱚ ᱢᱟᱜᱽ ᱥᱤᱢ ᱵᱚᱱ ᱡᱚᱢ ᱠᱚᱣᱟ, ᱮᱨᱚᱜ ᱥᱤᱢ ᱵᱚᱱ ᱡᱚᱢ ᱠᱚᱣᱟ, ᱟᱥᱟᱲᱤᱭᱟᱹ ᱵᱚᱱ ᱡᱚᱢ ᱠᱚᱣᱟ, ᱡᱟᱱᱛᱷᱟᱲ ᱵᱚᱱ ᱡᱚᱢᱟ, ᱛᱟᱨᱯᱚᱨᱮ ᱵᱟᱦᱟ ᱥᱚᱦᱨᱟᱭ ᱱᱚᱣᱟ ᱢᱟ ᱢᱮᱱᱟᱜ ᱜᱮ ᱛᱟᱵᱚᱱ, ᱡᱚᱢ ᱥᱤᱢ ᱠᱚ ᱠᱟᱨᱟᱢ ᱠᱚ ᱢᱮᱱᱟᱜ ᱜᱮᱭᱟ᱾ ᱛᱚ ᱱᱚᱜᱼᱚᱭ ᱡᱮ ᱫᱷᱚᱨᱚᱢ ᱨᱮᱱᱟᱜ ᱠᱟᱹᱢᱤ, ᱱᱚᱣᱟ ᱠᱚ ᱥᱟᱱᱟᱢ ᱥᱟᱹᱨᱤ ᱫᱷᱚᱨᱚᱢ ᱨᱮᱱᱟᱜ ᱠᱟᱱᱟ᱾ ᱟᱫᱚ ᱱᱚᱣᱟ ᱥᱟᱹᱨᱤ ᱫᱷᱚᱨᱚᱢ ᱵᱷᱟᱨᱚᱛ ᱫᱤᱥᱚᱢ ᱨᱮ ᱡᱟᱛᱮ ᱟᱞᱟᱫᱟ ᱛᱮ ᱢᱟᱱᱱᱚᱛᱟ ᱵᱚᱱ ᱧᱟᱢ ᱢᱟ, ᱚᱱᱟ ᱞᱟᱹᱜᱤᱫ ᱛᱮᱦᱮᱧ ᱱᱚᱰᱮ ᱵᱚᱱ ᱡᱟᱣᱨᱟ ᱟᱠᱟᱱᱟ᱾ ᱪᱮᱫᱟᱜ ᱵᱚᱱ ᱡᱟᱣᱨᱟᱭᱮᱱᱟ? ᱥᱤᱴᱤᱡᱮᱱᱥᱤᱯ ᱟᱢᱮᱱᱰᱢᱮᱱᱴ ᱮᱠᱴ ᱡᱟᱦᱟᱸ 2019 ᱨᱮ ᱵᱚᱨᱛᱚᱢᱟᱱ ᱠᱮᱱᱫᱨᱚ ᱥᱚᱨᱠᱟᱨᱮ ᱯᱟᱥ ᱠᱮᱫᱟ, ᱱᱚᱣᱟ ᱫᱚ ᱟᱹᱰᱤ ᱦᱚᱲ ᱜᱮ ᱟᱹᱰᱤ ᱡᱳᱨ ᱵᱚᱱ ᱵᱚᱛᱚᱨ ᱮᱱᱟ᱾ ᱪᱮᱫᱟᱜ ᱥᱮ ᱤᱱᱰᱤᱭᱟ ᱫᱚᱠᱚ ᱞᱟᱹᱭᱫᱟ ᱥᱮᱠᱩᱞᱟᱨ ᱠᱟᱱᱴᱨᱤ, ᱡᱟᱦᱟᱸ ᱥᱚᱝᱵᱤᱫᱷᱟᱱ ᱨᱮ ᱞᱟᱹᱭ ᱠᱟᱣᱟᱫ ᱵᱚᱱᱟᱭ, ᱟᱵᱚᱣᱟᱜ ᱫᱚ ᱢᱮᱱᱟᱜ ᱛᱟᱵᱚᱱᱟ liberty of thought, expression, belief, faith and worship. ᱟᱢᱟᱜ ᱩᱭᱦᱟᱹᱨ ᱵᱷᱟᱵᱽᱱᱟ ᱨᱮᱱᱟᱜ ᱥᱟᱫᱷᱤᱱᱚᱛᱟ, ᱵᱚᱸᱜᱟ ᱵᱩᱨᱩ ᱨᱮᱱᱟᱜ ᱥᱟᱫᱷᱤᱱᱚᱛᱟ, ᱪᱮᱫ ᱮᱢ ᱯᱟᱹᱛᱭᱟᱹᱣᱟᱜᱼᱟ, ᱪᱮᱫ ᱮᱢ ᱵᱚᱸᱜᱟᱭᱟ, ᱱᱚᱣᱟ ᱫᱚ ᱟᱵᱚᱣᱟᱜ ᱜᱚᱱᱚᱛᱟᱱᱛᱨᱤᱠ ᱚᱫᱷᱤᱠᱟᱨ, ᱱᱚᱣᱟ ᱫᱚ ᱯᱷᱟᱱᱰᱟᱢᱮᱱᱴᱟᱞ ᱨᱟᱭᱤᱴ ᱠᱟᱱᱟ, ᱡᱟᱱᱟᱢ ᱛᱚᱨᱟ ᱨᱮᱱᱟᱜ ᱟᱹᱭᱫᱟᱹᱨ ᱠᱟᱱᱟ᱾ ᱛᱚ ᱦᱚᱸᱜᱼᱚ ᱱᱚᱣᱟ ᱦᱚᱛᱮᱡ ᱛᱮᱜᱮ ᱟᱵᱚ ᱫᱚ ᱫᱷᱚᱨᱚᱢ ᱠᱚᱨᱚᱢ ᱨᱮᱱᱟᱜ ᱫᱟᱣ ᱵᱚᱱ ᱧᱟᱢᱮᱫ ᱛᱟᱦᱮᱸᱫ, according to Article 25 and 26, ᱥᱚᱝᱵᱤᱫᱷᱟᱱ ᱨᱮᱱᱟᱜ 25 ᱟᱨ 26 ᱫᱷᱟᱨᱟ ᱞᱮᱠᱟᱛᱮ᱾ ᱥᱚᱝᱵᱤᱫᱷᱟᱱ 25 ᱫᱷᱟᱨᱟ ᱛᱮ ᱢᱮᱱ ᱟᱠᱟᱫ ᱵᱚᱱᱟ, ᱵᱷᱟᱨᱚᱛ ᱫᱤᱥᱚᱢ ᱨᱮᱱ ᱡᱮᱠᱳᱱᱳ ᱢᱟᱹᱱᱢᱤ ᱟᱡ ᱠᱩᱥᱤ ᱵᱚᱸᱜᱟ ᱵᱩᱨᱩ ᱫᱟᱲᱮᱭᱟᱜᱼᱟᱭ᱾ ᱟᱨ ᱟᱨᱴᱤᱠᱮᱞ 26 ᱫᱚ ᱞᱟᱹᱞᱟᱹᱭ ᱠᱟᱱᱟ, ᱟᱯᱱᱟᱨᱟᱜ ᱵᱚᱸᱜᱟ ᱵᱩᱨᱩ ᱫᱷᱚᱨᱚᱢ ᱠᱚᱨᱚᱢ ᱯᱨᱚᱪᱟᱨ ᱞᱟᱹᱜᱤᱫ ᱛᱮ ᱥᱤᱠᱠᱷᱟ ᱯᱨᱚᱛᱤᱥᱴᱷᱟᱱ ᱦᱚᱸᱢ ᱛᱮᱭᱟᱨ ᱫᱟᱲᱮᱭᱟᱜᱼᱟ᱾ ᱛᱚ ᱦᱚᱸᱜᱼᱚ ᱱᱚᱣᱟ ᱠᱚ ᱛᱟᱦᱮᱸ ᱥᱚᱛᱛᱮᱣ ᱦᱚᱴᱟᱛ ᱢᱮᱱᱛᱮ ᱛᱮᱦᱮᱧ ᱵᱚᱱ ᱧᱮᱞ ᱠᱮᱫᱟ, 2019 ᱨᱮ ᱵᱚᱨᱛᱚᱢᱟᱱ ᱥᱚᱨᱠᱟᱨ ᱪᱮᱫ ᱮ ᱪᱤᱠᱟᱹ ᱠᱮᱫᱟ? ᱥᱤᱴᱤᱡᱮᱱᱥᱤᱯ ᱟᱢᱮᱱᱰᱢᱮᱱᱴ ᱮᱠᱴ ᱮ ᱟᱹᱜᱩ ᱠᱮᱫ ᱛᱮ ᱢᱟᱛᱨᱚ ᱛᱩᱨᱩᱭ ᱜᱚᱴᱟᱝ ᱫᱷᱚᱨᱢᱚ ᱨᱮᱱᱟᱜ ᱧᱩᱛᱩᱢ ᱮ ᱮᱢ ᱠᱮᱫᱟ᱾ ᱟᱫᱚ ᱱᱤᱛᱚᱜ ᱫᱚ ᱥᱚᱨᱠᱟᱨ ᱨᱮᱱᱟᱜ ᱟᱹᱣᱨᱤ ᱤᱢᱯᱞᱤᱢᱮᱱᱴᱟᱭ᱾ ᱢᱮᱱᱠᱷᱟᱱ ᱦᱚᱸᱜᱼᱚ ᱱᱚᱣᱟ ᱜᱮ ᱟᱹᱰᱤ ᱢᱟᱨᱟᱝ ᱵᱚᱛᱚᱨ, ᱡᱮ ᱵᱷᱟᱨᱚᱛ ᱫᱤᱥᱚᱢ ᱨᱮᱢᱟ ᱟᱹᱰᱤ ᱩᱛᱟᱹᱨ ᱫᱷᱚᱨᱢᱚ ᱢᱮᱱᱟᱜᱼᱟ, ᱟᱹᱫᱤᱵᱟᱹᱥᱤᱭᱟᱜ ᱜᱮ ᱟᱢᱫᱟ ᱫᱷᱚᱨᱢᱚ ᱢᱮᱱᱟᱜ ᱛᱟᱠᱚᱣᱟ᱾ ᱡᱷᱚᱛᱚ ᱠᱷᱚᱱ ᱥᱟᱸᱜᱮ ᱠᱚ ᱞᱮᱠᱷᱟ ᱛᱮᱫᱚ ᱠᱚ ᱦᱩᱭᱩᱜ ᱠᱟᱱᱟ ᱵᱷᱤᱞ, ᱛᱟᱨᱯᱚᱨᱮ ᱜᱳᱸᱰ, ᱩᱱᱠᱩᱣᱟᱜ ᱵᱷᱤᱞᱤ ᱫᱷᱚᱨᱢᱚ ᱢᱮᱱᱟᱜᱼᱟ, ᱜᱳᱸᱰᱟ ᱜᱳᱸᱰᱤ ᱫᱷᱚᱨᱢᱚ ᱢᱮᱱᱟᱜᱼᱟ, ᱥᱟᱨᱱᱟ ᱫᱷᱚᱨᱢᱚ ᱢᱮᱱᱟᱜᱼᱟ, ᱱᱚᱛᱮ ᱥᱟᱹᱨᱤ ᱫᱷᱚᱨᱚᱢ ᱢᱮᱱᱟᱜᱼᱟ, ᱟᱨᱦᱚᱸ ᱟᱹᱰᱤ ᱜᱚᱴᱟᱝ᱾ ᱠᱟᱨᱚᱱ ᱟᱹᱫᱤᱵᱟᱹᱥᱤ ᱜᱮ ᱥᱚᱨᱠᱟᱨ ᱥᱤᱠᱨᱤᱛᱚ ᱟᱹᱫᱤᱵᱟᱹᱥᱤ ᱠᱚ ᱦᱩᱭᱩᱜ ᱠᱟᱱᱟ 705ᱴᱤ᱾ ᱛᱚ ᱩᱱᱠᱩᱣᱟᱜ ᱫᱷᱚᱨᱢᱚ ᱦᱚᱸᱛᱚ ᱥᱟᱸᱜᱮ ᱜᱮᱭᱟ᱾ ᱟᱨ ᱦᱳᱞ ᱣᱟᱨᱞᱰ ᱨᱮ ᱫᱷᱚᱨᱢᱚ ᱨᱮᱱᱟᱜ ᱥᱚᱝᱠᱷᱟ ᱦᱩᱭᱩᱜ ᱠᱟᱱᱟ 4200ᱴᱤ᱾ ᱛᱚ ᱚᱱᱟ ᱢᱚᱫᱽᱫᱷᱮ ᱡᱷᱚᱛᱚ ᱠᱷᱚᱱ ᱥᱟᱸᱜᱮ ᱫᱚ ᱵᱷᱟᱨᱚᱛ ᱫᱤᱥᱚᱢ ᱨᱮ᱾ ᱢᱮᱱᱠᱷᱟᱱ ᱟᱹᱰᱤ ᱦᱟᱦᱟᱲᱟ ᱠᱟᱛᱷᱟ, ᱵᱷᱟᱨᱚᱛ ᱫᱤᱥᱚᱢ ᱨᱮ ᱡᱟᱦᱟᱸᱭ ᱠᱚ ᱦᱮᱡ ᱟᱠᱟᱱᱟ ᱢᱟᱛᱨᱚ 3500 ᱵᱚᱪᱷᱚᱨ ᱢᱟᱲᱟᱝ, ᱟᱨᱡᱚ ᱜᱳᱥᱴᱤ, ᱡᱟᱦᱟᱸᱭ ᱠᱚᱜᱮ ᱛᱮᱦᱮᱧ ᱱᱤᱛᱚᱜ ᱵᱷᱟᱨᱚᱛ ᱫᱤᱥᱚᱢ ᱠᱚ ᱨᱟᱡᱽ ᱮᱫᱟ, ᱟᱨ ᱡᱟᱦᱟᱸᱭ ᱛᱩᱲᱩᱠ ᱠᱚᱠᱚ ᱦᱮᱡ ᱟᱠᱟᱱᱟ, ᱩᱱᱠᱩ ᱢᱟ 1500 ᱵᱚᱪᱷᱚᱨ ᱢᱟᱲᱟᱝ ᱠᱚ ᱦᱮᱡ ᱟᱠᱟᱱᱟ᱾ ᱛᱚ ᱵᱷᱟᱨᱚᱛ ᱫᱤᱥᱚᱢ ᱨᱮᱱ ᱵᱷᱩᱢᱤᱯᱩᱛᱨᱚ, ᱥᱚᱱ ᱚᱯᱷ the soil ᱫᱚ ᱟᱵᱚ ᱥᱟᱱᱛᱟᱲ ᱠᱟᱱᱟ ᱵᱚᱱ᱾ ᱛᱚ ᱟᱵᱚᱣᱟᱜ ᱫᱷᱚᱨᱚᱢ ᱨᱮᱱᱟᱜ ᱠᱟᱛᱷᱟ ᱚᱸᱰᱮ ᱩᱞᱞᱮᱠᱷ ᱵᱟᱹᱱᱩᱜᱼᱟ᱾ ᱟᱫᱚ ᱚᱱᱟ ᱥᱤᱴᱤᱡᱮᱱᱥᱤᱯ ᱟᱢᱮᱱᱰᱢᱮᱱᱴ ᱮᱠᱴ ᱫᱚ ᱢᱟᱹᱱᱢᱤ ᱵᱷᱤᱛᱨᱤ ᱨᱮ ᱱᱚᱝᱠᱟ ᱢᱤᱫᱴᱟᱝ ᱵᱚᱛᱚᱨᱮ ᱥᱤᱨᱡᱟᱹᱣ ᱠᱮᱫᱟ᱾ ᱱᱤᱛᱚᱜ ᱫᱚ ᱚᱱᱟ ᱵᱤᱞ ᱨᱮᱫᱚ ᱠᱚ ᱞᱟᱹᱭ ᱠᱟᱫᱟ ᱡᱮ ᱵᱟᱦᱨᱮ ᱫᱤᱥᱚᱢ ᱨᱮ ᱠᱷᱚᱱ ᱡᱩᱫᱤ ᱠᱚ ᱞᱟᱜᱟ ᱟᱠᱟᱫ ᱠᱚ ᱠᱷᱟᱱ, ᱥᱮ ᱵᱟᱦᱨᱮ ᱫᱤᱥᱚᱢ ᱨᱮ ᱮᱠᱷᱚᱱᱳ ᱚᱱᱟ ᱛᱩᱨᱩᱭ ᱜᱚᱴᱟᱝ ᱫᱷᱚᱨᱢᱚ ᱵᱷᱤᱛᱨᱤ ᱨᱮᱱ ᱡᱟᱦᱟᱸᱭ ᱠᱚ ᱢᱟᱹᱱᱢᱤ ᱢᱮᱱᱟᱜ ᱠᱚᱣᱟ, ᱩᱱᱠᱩ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱ ᱠᱷᱟᱱ, ᱱᱩᱠᱩ ᱡᱟᱛᱮ ᱤᱱᱰᱤᱭᱟ ᱨᱮᱠᱚ ᱦᱮᱡ ᱫᱟᱲᱮᱭᱟᱜ ᱢᱟ, ᱱᱚᱣᱟ ᱠᱟᱛᱷᱟ ᱠᱚᱫᱚ ᱢᱮᱱᱟᱜᱼᱟ᱾ ᱢᱮᱱᱠᱷᱟᱱ ᱱᱚᱣᱟ ᱫᱚ ᱞᱟᱹᱭ ᱟᱠᱟᱱᱟ, ᱟᱫᱚ ᱵᱟᱝ ᱞᱟᱹᱭᱟᱜ ᱪᱮᱫ ᱠᱚ ᱢᱮᱱᱟᱜᱼᱟ ᱵᱟᱵᱚᱱ ᱵᱟᱲᱟᱭᱟ᱾ ᱟᱫᱚ ᱱᱚᱰᱮ ᱡᱮᱦᱮᱛᱩ ᱫᱷᱚᱨᱚᱢ ᱟᱠᱷᱲᱟ ᱠᱟᱱ ᱛᱟᱵᱚᱱᱟ, ᱟᱫᱚ ᱱᱚᱰᱮ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱨᱟᱡᱽᱡᱚ ᱥᱚᱨᱠᱟᱨ ᱢᱟᱱᱮ ᱥᱟᱥᱚᱠ ᱫᱚᱞ ᱨᱤᱱᱤᱡ ᱢᱤᱫᱴᱟᱝ ᱵᱤᱫᱷᱟᱭᱚᱠ ᱵᱚᱱ ᱧᱟᱢ ᱟᱠᱟᱫᱮᱭᱟ, ᱟᱨ ᱠᱮᱱᱫᱨᱚ ᱥᱚᱨᱠᱟᱨ ᱨᱤᱱᱤᱡ ᱦᱚᱸ ᱢᱤᱫᱴᱟᱝ ᱮᱢᱯᱤ ᱵᱚᱱ ᱧᱟᱢ ᱟᱠᱟᱫᱮᱭᱟ᱾ ᱟᱫᱚ ᱱᱚᱣᱟ ᱫᱚ ᱟᱵᱚ ᱫᱚ ᱥᱚᱨᱠᱟᱨ ᱥᱮ ᱵᱟᱨᱭᱟ ᱨᱟᱡᱽᱱᱳᱭᱛᱤᱠ ᱫᱚᱞ ᱨᱮᱱᱟᱜ ᱛᱩᱯᱩᱫ ᱛᱟᱯᱟᱢ ᱟᱠᱷᱲᱟ ᱫᱚ ᱵᱟᱝ ᱠᱟᱱ ᱛᱟᱵᱚᱱᱟ᱾ ᱟᱵᱚ ᱫᱚ ᱥᱟᱹᱨᱤ ᱫᱷᱚᱨᱚᱢ ᱨᱮᱱᱟᱜ ᱧᱩᱛᱩᱢ ᱛᱮ ᱱᱩᱠᱤᱱ ᱦᱚᱸ ᱢᱟᱹᱡᱷᱤ ᱦᱚᱯᱚᱱ ᱠᱟᱱᱟ ᱠᱤᱱ, ᱥᱮᱴᱮᱨ ᱟᱠᱟᱱᱟ ᱠᱤᱱ᱾ ᱚᱱᱟᱛᱮ ᱡᱟᱦᱟᱸᱭ ᱱᱚᱰᱮ ᱯᱮ ᱥᱮᱴᱮᱨ ᱟᱠᱟᱱᱟ, ᱟᱵᱚ ᱫᱚ ᱩᱱᱠᱤᱱᱟᱜ ᱵᱚᱠᱛᱚᱵᱵᱚ ᱡᱟᱦᱟᱸ ᱜᱮᱵᱚᱱ ᱟᱸᱡᱚᱢ ᱠᱮᱫᱟ, ᱢᱮᱱᱠᱷᱟᱱ ᱥᱟᱹᱨᱤ ᱫᱷᱚᱨᱚᱢ ᱨᱮ ᱯᱟᱹᱛᱭᱟᱹᱣ ᱛᱟᱦᱮᱸ ᱠᱟᱛᱮ ᱜᱮ ᱩᱱᱠᱤᱱ ᱵᱚᱭᱦᱟ ᱦᱚᱸᱠᱤᱱ ᱥᱮᱴᱮᱨ ᱟᱠᱟᱱ ᱛᱟᱵᱚᱱᱟ᱾ ᱱᱚᱣᱟ ᱜᱮ ᱟᱯᱮ ᱯᱮ ᱩᱭᱦᱟᱹᱨ ᱫᱚᱦᱚᱭ ᱛᱟᱵᱚᱱᱟ᱾ ᱪᱮᱫᱟᱜ ᱥᱮ ᱨᱟᱡᱽᱱᱳᱭᱛᱤᱠ ᱠᱳᱱᱳ ᱯᱟᱨᱛᱷᱚᱠᱠᱚ ᱛᱟᱦᱮᱸ ᱫᱟᱲᱮᱭᱟᱜ ᱜᱮᱭᱟ, ᱠᱮᱱᱫᱨᱚ ᱥᱚᱨᱠᱟᱨ ᱨᱟᱡᱽᱡᱚ ᱥᱚᱨᱠᱟᱨᱟᱜ ᱱᱤᱛᱤ ᱟᱞᱟᱫᱟ ᱛᱟᱦᱮᱸ ᱫᱟᱲᱮᱭᱟᱜ ᱜᱮᱭᱟ, ᱚᱱᱟ ᱫᱚ ᱡᱟᱦᱟᱸ ᱡᱟᱦᱟᱸ ᱴᱷᱮᱱ ᱜᱟᱞᱢᱟᱨᱟᱣ ᱠᱟᱛᱷᱟ ᱚᱸᱰᱮ ᱱᱤᱥᱪᱚᱭ ᱠᱚ ᱜᱟᱞᱢᱟᱨᱟᱣ ᱛᱟᱵᱚᱱᱟ᱾ ᱢᱮᱱᱠᱷᱟᱱ ᱛᱮᱦᱮᱧ ᱟᱵᱚ ᱱᱚᱰᱮ ᱫᱚᱵᱚᱱ ᱦᱮᱡ ᱟᱠᱟᱱᱟ ᱟᱵᱚᱣᱟᱜ ᱦᱟᱯᱲᱟᱢ ᱠᱚ ᱡᱟᱦᱟᱸ ᱫᱷᱚᱨᱚᱢ ᱠᱚ ᱪᱟᱞ ᱦᱚᱴᱚ ᱠᱟᱣᱟᱫ ᱵᱚᱱᱟ, ᱚᱱᱟ ᱥᱟᱹᱨᱤ ᱫᱷᱚᱨᱚᱢ ᱨᱮᱱᱟᱜ ᱟᱹᱭᱫᱟᱹᱨ ᱞᱟᱹᱜᱤᱫ᱾ ᱛᱚ ᱚᱱᱟ ᱟᱹᱭᱫᱟᱹᱨ ᱛᱮᱦᱮᱧ ᱵᱷᱟᱨᱚᱛ ᱫᱤᱥᱚᱢ ᱨᱮ ᱱᱤᱛᱚᱜ ᱡᱚᱱᱚᱜᱚᱱᱚᱱᱟ ᱨᱮ ᱫᱷᱚᱨᱢᱚ ᱨᱮᱱᱟᱜ ᱠᱟᱛᱷᱟ ᱛᱟᱦᱮᱱ ᱟᱨ ᱵᱟᱝ ᱛᱟᱦᱮᱱ, ᱠᱟᱨᱚᱱ ᱡᱚᱱᱚᱜᱚᱱᱚᱱᱟ ᱫᱚ ᱯᱷᱮᱰᱟᱛ ᱠᱷᱚᱱ ᱜᱮ ᱧᱮᱞ ᱟᱠᱟᱱᱟ ᱡᱮ ᱫᱷᱚᱨᱚᱢ ᱠᱟᱛᱷᱟ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱟᱵᱚ ᱚᱱᱟ ᱤᱢᱯᱚᱨᱴᱮᱱᱴ ᱡᱤᱱᱤᱥ ᱡᱩᱫᱤ ᱟᱵᱚ ᱵᱚᱱ ᱧᱮᱞᱟ, ᱯᱨᱚᱛᱛᱮᱠᱴᱤ ᱨᱮᱜᱮ ᱟᱵᱚ ᱵᱚᱱ ᱧᱮᱞ ᱟᱠᱟᱫᱟ ᱡᱮ ᱪᱮᱫ ᱞᱮᱠᱟ ᱵᱷᱟᱵᱽᱛᱮ ᱫᱷᱚᱨᱢᱚ ᱫᱚ ᱱᱚᱰᱮ ᱦᱮᱡ ᱟᱠᱟᱱᱟ᱾ ᱱᱟᱥᱮ ᱱᱚᱣᱟ ᱱᱟᱜᱟᱢ ᱫᱚ ᱟᱵᱚ ᱵᱟᱲᱟᱭ ᱫᱚᱨᱠᱟᱨᱚᱜ ᱠᱟᱱᱟ᱾ 1871 ᱥᱟᱞ ᱯᱨᱚᱛᱷᱚᱢ ᱢᱟᱹᱱᱢᱤ ᱞᱮᱠᱷᱟ ᱮᱦᱚᱵ ᱮᱱᱟ ᱱᱚᱣᱟ ᱵᱷᱟᱨᱚᱛ ᱫᱤᱥᱚᱢ ᱨᱮ᱾ ᱩᱱ ᱥᱚᱢᱚᱭ ᱠᱷᱚᱱ ᱜᱮ ᱟᱹᱫᱤᱵᱟᱹᱥᱤ ᱡᱟᱦᱟᱸᱭ ᱠᱚ ᱢᱮᱛᱟ ᱠᱚ ᱠᱟᱱᱟ, ᱚᱨᱤᱡᱤᱱᱟᱞ ᱟᱹᱫᱤᱵᱟᱹᱥᱤ ᱥᱮ ᱡᱷᱚᱛᱚ ᱠᱷᱚᱱ ᱢᱟᱨᱮ ᱟᱹᱫᱤᱵᱟᱹᱥᱤ ᱫᱚ ᱚᱥᱴᱨᱳ ᱮᱥᱤᱭᱟᱴᱤᱠ ᱯᱟᱹᱨᱥᱤ ᱜᱨᱩᱯ ᱨᱮᱱ ᱠᱟᱱᱟ ᱠᱚ, ᱱᱩᱠᱩ ᱥᱟᱱᱛᱟᱲ, ᱢᱩᱱᱰᱟᱹ, ᱦᱳ, ᱠᱷᱟᱲᱤᱭᱟ ᱟᱨ ᱮᱴᱟᱜ ᱮᱴᱟᱜ ᱠᱚ ᱡᱟᱦᱟᱸ ᱫᱨᱟᱵᱤᱲ ᱜᱳᱥᱴᱤ ᱨᱮᱱ ᱢᱮᱱᱟᱜ ᱠᱚᱣᱟ, ᱵᱷᱤᱞ, ᱜᱳᱸᱰ, ᱳᱨᱟᱸᱣ, ᱱᱚᱜᱼᱚ ᱱᱚᱝᱠᱟᱱ ᱠᱚ᱾ ᱛᱚ ᱢᱟᱹᱱᱢᱤ ᱞᱮᱠᱟ ᱡᱚᱠᱷᱚᱱ ᱠᱚ ᱮᱦᱚᱵ ᱟᱠᱟᱫᱟ, ᱩᱱᱠᱩ ᱟᱹᱫᱤᱵᱟᱹᱥᱤ ᱠᱚᱫᱚ ᱠᱚᱠᱷᱚᱱᱳᱭ ᱮᱴᱟᱜ ᱠᱳᱱᱳ ᱟᱹᱫᱤᱵᱟᱹᱥᱤ ᱥᱟᱶ, ᱢᱟᱱᱮ ᱮᱴᱟᱜ ᱠᱳᱱᱳ, ᱡᱮᱞᱮᱠᱟ ᱠᱷᱨᱤᱥᱴᱟᱱ, ᱦᱤᱱᱫᱩ, ᱱᱩᱠᱩ ᱥᱟᱶ ᱵᱟᱠᱚ ᱢᱮᱥᱟ ᱟᱠᱟᱫ ᱠᱚᱣᱟ᱾ ᱟᱫᱚ ᱚᱸᱰᱮ ᱪᱮᱫ ᱠᱚ ᱞᱟᱹᱭ ᱟᱠᱟᱫ ᱠᱚᱣᱟ, ᱱᱚᱜᱼᱚᱭ ᱧᱮᱞ ᱛᱟᱵᱚᱱ ᱯᱮ, 1871 ᱨᱮᱫᱚ ᱯᱨᱚᱛᱷᱚᱢ ᱠᱚ ᱧᱩᱛᱩᱢ ᱠᱮᱫ ᱠᱚᱣᱟ ᱟᱫᱟᱨ ᱨᱤᱞᱤᱡᱤᱭᱟᱱ, ᱟᱹᱫᱤᱵᱟᱹᱥᱤ ᱵᱟᱠᱷᱨᱟᱛᱮ᱾ ᱩᱱᱠᱩ ᱫᱚ ᱮᱴᱟᱜ ᱨᱮᱫᱚ ᱵᱟᱠᱚ ᱥᱚᱢᱟᱱ ᱞᱮᱫ ᱠᱚᱣᱟ, ᱦᱤᱱᱫᱩ, ᱢᱩᱥᱞᱤᱢ ᱪᱮ ᱠᱷᱨᱤᱥᱴᱟᱱ ᱨᱮ ᱵᱟᱝ᱾ 1881 ᱨᱮᱫᱚ ᱠᱚ ᱢᱮᱛᱟᱫ ᱠᱚᱣᱟ ᱮᱵᱚᱨᱤᱡᱤᱱᱟᱞ, ᱡᱷᱚᱛᱚ ᱠᱷᱚᱱ ᱢᱟᱨᱮ ᱦᱚᱲ᱾ 1891 ᱨᱮᱫᱚ ᱯᱷᱚᱨᱮᱥᱴ ᱴᱨᱟᱭᱤᱵ, 1901 ᱨᱮᱫᱚ ᱮᱱᱤᱢᱤᱥᱴ, 1911 ᱦᱚᱸ ᱮᱱᱤᱢᱤᱥᱴ, ᱢᱟᱱᱮ ᱥᱚᱨᱵᱚᱯᱨᱟᱱᱵᱟᱫᱤ ᱮᱱᱤᱢᱤᱥᱴ᱾ 1921 ᱨᱮᱫᱚ ᱯᱨᱤᱢᱤᱴᱤᱵᱷ, ᱢᱟᱱᱮ ᱡᱷᱚᱛᱚ ᱠᱷᱚᱱ ᱢᱟᱨᱮ ᱦᱚᱲ᱾ 1931 ᱥᱟᱞ ᱨᱮᱫᱚ ᱠᱚ ᱞᱟᱹᱭ ᱠᱮᱫᱟ ᱴᱨᱟᱭᱵᱮᱞ ᱨᱤᱞᱤᱡᱤᱭᱟᱱ, ᱢᱟᱱᱮ ᱟᱹᱫᱤᱵᱟᱹᱥᱤ ᱠᱚᱣᱟᱜ ᱫᱷᱚᱨᱚᱢ᱾ ᱟᱨ 1941 ᱨᱮᱦᱚᱸ ᱴᱨᱟᱭᱵᱮᱞ ᱨᱤᱞᱤᱡᱤᱭᱟᱱ᱾ ᱢᱮᱱᱠᱷᱟᱱ 1951 ᱨᱮᱫᱚ ᱯᱷᱟᱸᱠᱟ ᱜᱮᱠᱚ ᱫᱚᱦᱚ ᱠᱮᱫᱟ, ᱪᱮᱫ ᱦᱚᱸ ᱵᱟᱠᱚ ᱚᱞ ᱞᱮᱫᱟ ᱫᱷᱚᱨᱚᱢ ᱠᱟᱛᱷᱟ᱾ ᱟᱨ 1961 ᱥᱟᱞ ᱨᱮᱫᱚ ᱠᱚ ᱚᱞ ᱠᱮᱫᱟ ᱥᱟᱹᱨᱤ ᱫᱷᱚᱨᱚᱢ᱾ 1971 ᱨᱮᱦᱚᱸ ᱠᱚ ᱚᱞ ᱠᱮᱫᱟ ᱥᱟᱹᱨᱤ ᱫᱷᱚᱨᱚᱢ, ᱥᱟᱱᱛᱟᱲ ᱠᱚ ᱟᱨᱠᱤ᱾ ᱟᱨ 1981 ᱨᱮᱫᱚ ᱪᱮᱫ ᱦᱚᱸ ᱵᱟᱠᱚ ᱚᱞ ᱞᱮᱫᱟ᱾ ᱟᱨ 1991 ᱨᱮᱦᱚᱸ ᱠᱚ ᱚᱞ ᱠᱮᱫᱟ ᱥᱟᱹᱨᱤ ᱫᱷᱚᱨᱚᱢ᱾ ᱢᱮᱱᱠᱷᱟᱱ 2001 ᱟᱨ 2011 ᱫᱚ ᱵᱞᱮᱝᱠ ᱜᱮᱠᱚ ᱫᱚᱦᱚ ᱠᱮᱫᱟ᱾ ᱛᱟᱦᱞᱮ ᱱᱚᱣᱟ ᱨᱮ ᱵᱩᱡᱷᱟᱹᱜ ᱠᱟᱱᱟ, ᱟᱹᱰᱤ ᱪᱮᱥᱴᱟ ᱠᱟᱛᱮ ᱨᱮᱦᱚᱸ ᱥᱟᱱᱛᱟᱲᱟᱜ ᱫᱷᱚᱨᱚᱢ ᱫᱚ ᱵᱟᱠᱚ ᱚᱪᱚᱜ ᱫᱟᱲᱮ ᱠᱟᱣᱫᱟ᱾ ᱮᱴᱟᱜ ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱵᱟᱝ ᱠᱚ ᱚᱞ ᱟᱠᱟᱫ ᱨᱮᱦᱚᱸ, ᱥᱟᱱᱛᱟᱲᱟᱜ ᱫᱷᱚᱨᱚᱢ ᱧᱩᱛᱩᱢ ᱫᱚ ᱚᱞ ᱛᱮᱠᱚ ᱵᱟᱫᱽᱫᱷᱚ ᱟᱠᱟᱱᱟ᱾ ᱟᱨ ᱮᱱᱟᱝ ᱜᱮ ᱟᱵᱚᱭᱤᱡ ᱮᱢᱯᱤ ᱜᱚᱢᱠᱮ ᱡᱟᱦᱟᱸᱭ ᱞᱟᱹᱭ ᱠᱮᱫᱟᱭ, ᱟᱵᱚᱭᱤᱡ ᱮᱢᱮᱞᱮ ᱜᱚᱢᱠᱮ ᱞᱟᱹᱭ ᱠᱮᱫᱟᱭ, 1945 ᱥᱟᱞ ᱨᱮ ᱡᱟᱦᱟᱸ ᱥᱟᱹᱨᱤ ᱫᱷᱚᱨᱚᱢ ᱨᱮᱱᱟᱜ ᱠᱟᱛᱷᱟ, ᱴᱷᱤᱠ ᱱᱚᱜᱼᱚ ᱱᱚᱝᱠᱟ ᱜᱮ ᱟᱵᱚ ᱢᱟᱨᱮ ᱢᱟᱨᱮ ᱯᱩᱛᱷᱤ ᱠᱚᱨᱮ ᱟᱹᱰᱤ ᱠᱤᱪᱷᱩ ᱵᱚᱱ ᱧᱟᱢᱟ, ᱡᱟᱦᱟᱸ ᱫᱚ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱠᱟᱛᱷᱟ ᱫᱚ ᱢᱮᱱᱟᱜᱼᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱟᱹᱫᱤᱵᱟᱹᱥᱤᱭᱟᱜ ᱟᱫᱷᱤᱯᱚᱛᱛᱚ ᱫᱚ ᱵᱟᱝ ᱜᱮᱠᱚ ᱵᱟᱛᱟᱣ ᱞᱟᱹᱜᱤᱫᱚᱜᱼᱟ᱾ ᱠᱤᱱᱛᱩ ᱟᱹᱫᱤᱵᱟᱹᱥᱤ ᱜᱮ ᱯᱨᱚᱛᱷᱚᱢ ᱢᱟᱱᱚᱵ ᱥᱚᱵᱷᱭᱚᱛᱟ ᱨᱮᱱ ᱠᱮᱨᱤᱭᱟᱨ ᱠᱟᱱᱟ ᱠᱚ᱾ ᱠᱟᱨᱚᱱ ᱱᱚᱜᱼᱚᱭ ᱡᱮ ᱥᱟᱱᱛᱟᱲ ᱟᱵᱚ ᱵᱚᱱ ᱜᱚᱡ ᱜᱩᱨ ᱞᱮᱱᱠᱷᱟᱱ ᱥᱟᱹᱨᱤ ᱫᱷᱚᱨᱚᱢᱟᱜ ᱱᱤᱭᱚᱢ ᱞᱮᱠᱟᱛᱮ ᱫᱚᱠᱠᱷᱤᱱ ᱥᱮᱫ ᱵᱚᱦᱚᱜ ᱠᱟᱛᱮ ᱵᱚᱱ ᱨᱟᱯᱟᱜ ᱠᱚ ᱛᱟᱵᱚᱱᱟ, ᱱᱚᱣᱟ ᱦᱤᱱᱫᱩ ᱛᱮᱜᱮ ᱠᱚ ᱦᱟᱛᱟᱣ ᱠᱟᱫᱟ ᱟᱠᱚᱣᱟᱜ ᱫᱷᱚᱨᱢᱚ ᱛᱚᱛᱛᱚ ᱨᱮ᱾ ᱱᱚᱜᱼᱚᱭ ᱡᱮ ᱥᱟᱝᱠᱟ ᱥᱤᱸᱫᱩᱨ ᱟᱵᱚᱨᱮᱱ ᱠᱚᱲᱟ ᱠᱩᱲᱤ ᱦᱚᱯᱚᱱ ᱠᱚ ᱵᱮᱵᱚᱦᱟᱨᱟ, ᱦᱤᱱᱫᱩᱣᱟᱜ ᱫᱚ ᱠᱳᱱᱳ ᱫᱷᱚᱨᱢᱚ ᱜᱨᱚᱱᱛᱷᱚ ᱨᱮ ᱩᱞᱞᱮᱠᱷ ᱵᱟᱹᱱᱩᱜᱼᱟ ᱡᱮ ᱥᱟᱝᱠᱟ ᱥᱤᱸᱫᱩᱨ ᱦᱚᱨᱚᱜ ᱦᱩᱭᱩᱜᱼᱟ ᱵᱟᱯᱞᱟᱣᱟᱱ ᱠᱩᱲᱤ ᱦᱚᱯᱚᱱᱟᱜ᱾ ᱛᱚ ᱱᱚᱣᱟ ᱦᱚᱸ ᱟᱵᱚᱣᱟᱜ ᱠᱷᱚᱱ ᱠᱚ ᱦᱟᱛᱟᱣ ᱠᱟᱫᱟ, ᱟᱠᱚᱨᱮᱱ ᱜᱚᱵᱮᱥᱚᱠ ᱜᱮᱠᱚ ᱞᱟᱹᱞᱟᱹᱭ ᱠᱟᱱᱟ, ᱰᱚᱠᱴᱚᱨ ᱨᱚᱛᱩ ᱥᱩᱨ ᱦᱚᱸ ᱱᱚᱣᱟ ᱠᱟᱛᱷᱟᱭ ᱞᱟᱹᱭ ᱠᱟᱫᱟ᱾ ᱟᱫᱚ ᱱᱚᱣᱟ ᱞᱟᱹᱭ ᱠᱟᱛᱮ ᱤᱧ ᱫᱚ ᱱᱚᱣᱟ ᱜᱮ ᱞᱟᱹᱞᱟᱹᱭ ᱥᱟᱱᱟᱧ ᱠᱟᱱᱟ ᱡᱮ ᱥᱟᱹᱨᱤ ᱫᱷᱚᱨᱚᱢ ᱫᱚ ᱵᱷᱟᱨᱚᱛ ᱫᱤᱥᱚᱢ ᱢᱚᱛᱚ ᱫᱚ ᱵᱟᱝ, ᱜᱚᱴᱟ ᱫᱷᱟᱹᱨᱛᱤ ᱨᱮᱱᱟᱜ ᱜᱮ ᱢᱤᱫᱴᱟᱝ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ ᱢᱮᱱᱠᱷᱟᱱ ᱱᱚᱣᱟ ᱥᱟᱹᱨᱤ ᱠᱟᱛᱷᱟ ᱫᱚ ᱫᱟᱯᱟᱞ ᱨᱮ ᱯᱨᱚᱥᱟᱥᱚᱠ ᱠᱚ ᱫᱚᱦᱚ ᱟᱠᱟᱫᱟ᱾ ᱦᱟᱱᱮ 2002 ᱥᱟᱞ ᱨᱮ ᱡᱟᱦᱟᱸ ᱥᱯᱮᱥᱟᱞ ᱢᱮᱨᱮᱡᱽ ᱮᱠᱴ ᱨᱮᱱᱟᱜ ᱠᱟᱛᱷᱟ ᱟᱵᱚ ᱵᱚᱱ ᱧᱟᱢ ᱠᱮᱫᱟ, ᱡᱮ ᱟᱵᱚᱣᱟᱜ ᱱᱚᱣᱟ ᱥᱟᱱᱛᱟᱲᱟᱜ ᱫᱷᱚᱨᱚᱢ ᱡᱮ ᱥᱯᱮᱥᱟᱞ ᱢᱮᱨᱮᱡᱽ ᱮᱠᱴ ᱞᱮᱠᱟᱛᱮ ᱵᱷᱟᱨᱚᱛ ᱫᱤᱥᱚᱢ ᱨᱮᱱᱟᱜ ᱢᱤᱫᱴᱟᱝ ᱢᱟᱨᱮ ᱫᱷᱚᱨᱚᱢ ᱠᱟᱱᱟ, ᱱᱚᱣᱟ ᱟᱵᱚ ᱵᱚᱱ ᱵᱟᱲᱟᱭ ᱧᱟᱢ ᱟᱠᱟᱫᱟ᱾ ᱢᱮᱱᱠᱷᱟᱱ ᱱᱚᱣᱟ ᱠᱟᱜᱚᱡᱽ ᱠᱚᱦᱚᱸ ᱡᱷᱚᱛᱚ ᱠᱚ ᱪᱟᱯᱟᱣ ᱫᱚᱦᱚ ᱞᱮᱫᱟ᱾ ᱱᱚᱣᱟ ᱪᱮᱫᱟᱜ ᱥᱮ ᱱᱟᱜᱟᱢ ᱡᱩᱫᱤ ᱠᱟᱹᱡ ᱵᱟᱵᱚᱱ ᱵᱟᱲᱟᱭ ᱧᱟᱢᱟ, ᱟᱵᱚ ᱚᱦᱚ ᱵᱚᱱ ᱵᱩᱡᱷᱟᱹᱣ ᱠᱮᱭᱟ ᱟᱵᱚ ᱚᱠᱟ ᱯᱚᱡᱤᱥᱚᱱ ᱨᱮ ᱢᱮᱱᱟᱜ ᱵᱚᱱᱟ᱾ ᱱᱚᱜᱼᱚᱭ ᱱᱚᱰᱮ ᱢᱤᱫᱴᱟᱝ ᱠᱟᱛᱷᱟᱭ ᱞᱟᱹᱭ ᱠᱟᱫᱟ, ᱱᱚᱣᱟ ᱫᱚ ᱤᱛᱤᱦᱟᱥ ᱠᱟᱹᱡ ᱤᱧ ᱞᱟᱹᱭ ᱟᱯᱮ ᱠᱟᱱ ᱛᱟᱵᱚᱱᱟ, ᱜᱚᱴᱟ ᱜᱮ ᱱᱚᱣᱟᱧ ᱞᱟᱹᱭ ᱟᱠᱟᱫ ᱠᱚᱣᱟ᱾ ᱟᱵᱚ ᱱᱚᱣᱟ ᱥᱟᱹᱨᱤ ᱫᱷᱚᱨᱚᱢ ᱯᱨᱚᱪᱟᱨ ᱞᱟᱹᱜᱤᱫ ᱛᱮ ᱱᱚᱣᱟ ᱪᱟᱞᱟᱣᱮᱱ 5 ᱱᱚᱵᱷᱮᱢᱵᱚᱨ ᱠᱷᱚᱱ ᱜᱚᱴᱟ ᱯᱚᱱᱚᱛ ᱤᱧ ᱥᱟᱸᱜᱷᱟᱨ ᱵᱟᱲᱟᱭᱮᱫ ᱛᱟᱵᱚᱱᱟ ᱤᱧᱟᱹᱜ ᱴᱤᱢ ᱟᱛᱮ᱾ ᱟᱥᱮᱠᱟ ᱯᱚᱪᱷᱤᱢ ᱵᱟᱝᱞᱟ ᱠᱷᱚᱱ ᱛᱮᱞᱮ ᱪᱷᱩᱴᱟᱹᱣ ᱟᱠᱟᱱᱟ᱾ ᱱᱚᱣᱟ 29 ᱱᱚᱵᱷᱮᱢᱵᱚᱨ ᱠᱷᱟᱛᱲᱟ ᱨᱮ ᱡᱟᱦᱟᱸ ᱠᱟᱛᱷᱟᱧ ᱞᱟᱹᱭ ᱦᱚᱴᱚ ᱠᱟᱫᱟ, ᱛᱟᱨᱯᱚᱨᱮ ᱰᱤᱥᱮᱢᱵᱚᱨ ᱨᱮᱱᱟᱜ 10, 11, 12, 13, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱢᱩᱨᱥᱤᱫᱟᱵᱟᱫᱽ᱾ ᱛᱚ ᱱᱚᱰᱮ ᱦᱚᱸ ᱱᱚᱣᱟ ᱠᱟᱛᱷᱟ ᱜᱮ ᱯᱟᱲᱦᱟᱣ ᱠᱟᱛᱮ ᱞᱮ ᱟᱸᱡᱚᱢ ᱟᱠᱚ ᱠᱟᱱ ᱛᱟᱦᱮᱸᱫ ᱟᱨ ᱱᱤᱭᱟᱹ ᱠᱟᱛᱷᱟ ᱞᱮ ᱞᱟᱹᱭ ᱟᱠᱚ ᱠᱟᱱ ᱛᱟᱦᱮᱸᱫ ᱡᱮ ᱟᱵᱚᱣᱟᱜ ᱫᱷᱚᱨᱚᱢ ᱫᱚ ᱥᱚᱨᱠᱟᱨ ᱥᱤᱠᱨᱤᱛᱚ ᱫᱷᱚᱨᱚᱢ ᱠᱟᱱᱟ᱾ ᱮᱵᱚᱝ ᱦᱤᱱᱫᱩ ᱫᱷᱚᱨᱢᱚ ᱡᱟᱦᱟᱸᱴᱟᱜ ᱟᱭᱤᱱ ᱞᱮᱠᱟᱛᱮ ᱠᱚ ᱥᱤᱠᱨᱤᱛᱤ ᱠᱟᱫᱟ, ᱚᱱᱟ ᱠᱷᱚᱱ ᱦᱚᱸ ᱞᱟᱦᱟ ᱨᱮᱱᱟᱜ ᱟᱭᱤᱱ ᱠᱟᱱᱟ᱾ ᱦᱤᱱᱫᱩᱣᱟᱜ ᱢᱮᱨᱮᱡᱽ ᱮᱠᱴ ᱫᱚ, ᱥᱯᱮᱥᱟᱞ ᱢᱮᱨᱮᱡᱽ ᱮᱠᱴ ᱡᱟᱦᱟᱸ ᱦᱤᱱᱫᱩᱣᱟᱜ, ᱚᱱᱟ ᱫᱚ ᱥᱯᱮᱥᱟᱞ ᱢᱮᱨᱮᱡᱽ ᱮᱠᱴ 1955 ᱞᱮᱠᱟᱛᱮ ᱥᱤᱠᱨᱤᱛᱚ, ᱠᱤᱱᱛᱩ ᱟᱵᱚ ᱥᱟᱱᱛᱟᱲᱟᱜ ᱥᱟᱹᱨᱤ ᱫᱷᱚᱨᱚᱢ ᱫᱚ ᱥᱯᱮᱥᱟᱞ ᱢᱮᱨᱮᱡᱽ ᱮᱠᱴ 1954 ᱞᱮᱠᱟᱛᱮ᱾ ᱱᱚᱣᱟ ᱫᱚ ᱥᱚᱨᱠᱟᱨᱤ ᱚᱠᱟ ᱠᱷᱚᱱ ᱧᱟᱢ ᱮᱱᱟ ᱚᱱᱟ ᱫᱚ ᱵᱟᱹᱧ ᱞᱟᱹᱭᱫᱟ, ᱢᱮᱱᱠᱷᱟᱱ ᱪᱮᱫ ᱠᱟᱛᱷᱟᱭ ᱞᱟᱹᱭ ᱠᱮᱫᱟ? ᱱᱚᱣᱟ ᱫᱚ ᱞᱟᱹᱭ ᱫᱟᱠᱚ, with reference to memo number, ᱢᱤᱫᱴᱟᱝ ᱱᱟᱢᱵᱟᱨ ᱢᱮᱱᱟᱜᱼᱟ, this is to inform you that the Sari Dharam is a recognized tribal religion of the Santals and they have come under the purview of Special Marriage Act 1954. ᱛᱟ ᱥᱚᱨᱠᱟᱨᱤ ᱠᱟᱜᱚᱡᱽ ᱨᱮ ᱱᱚᱣᱟ ᱠᱟᱛᱷᱟ ᱚᱞ ᱢᱮᱱᱟᱜᱼᱟ᱾ ᱱᱚᱣᱟ ᱫᱚ 2002 ᱥᱟᱞ ᱨᱮᱱᱟᱜ ᱢᱤᱫᱴᱟᱝ ᱪᱤᱴᱷᱤ ᱠᱟᱱᱟ, ᱠᱟᱞᱪᱟᱨᱟᱞ ᱨᱤᱥᱟᱨᱪ ᱤᱱᱥᱴᱤᱴᱤᱭᱩᱴ ᱠᱷᱚᱱ ᱥᱚᱨᱠᱟᱨᱟᱜ ᱢᱤᱫᱴᱟᱝ ᱫᱟ ᱯᱷᱟᱨᱢ ᱥᱩᱯᱟᱨᱤᱱᱴᱮᱱᱰᱮᱱᱴ ᱴᱷᱮᱱ ᱠᱚ ᱠᱩᱞ ᱞᱮᱫᱟ᱾ ᱛᱚ ᱱᱚᱰᱮ ᱠᱷᱚᱱ ᱟᱵᱚ ᱱᱚᱣᱟ ᱵᱚᱱ ᱧᱟᱢ ᱟᱠᱟᱫᱟ᱾ ᱚᱱᱠᱟᱜᱮ ᱟᱵᱚ ᱪᱮᱫ ᱠᱚᱵᱚᱱ ᱧᱟᱢ ᱟᱠᱟᱫᱟ? ᱞᱳᱠ ᱜᱚᱱᱚᱱᱟ 1991 ᱥᱟᱞ, ᱱᱚᱰᱮ ᱪᱮᱫ ᱞᱮᱠᱟ ᱟᱠᱟᱱᱟ? ᱫᱤᱠᱩ ᱦᱚᱯᱚᱱ ᱱᱚᱝᱠᱟ ᱠᱟᱛᱮ ᱟᱵᱚᱣᱟᱜ ᱥᱟᱹᱨᱤ ᱠᱟᱛᱷᱟ ᱠᱚ ᱫᱟᱯᱟᱞ ᱫᱚᱦᱚ ᱟᱠᱟᱫ ᱛᱟᱵᱚᱱᱟ᱾ ᱢᱤᱫᱴᱟᱝ ᱪᱤᱴᱷᱤ, ᱚᱱᱟ ᱫᱚ ᱢᱤᱱᱤᱥᱴᱨᱤ ᱚᱯᱷ ᱦᱳᱢ ᱮᱯᱷᱮᱭᱟᱨᱥ, ᱜᱨᱤᱦᱚ ᱢᱚᱱᱛᱨᱚᱱᱟᱞᱚᱭ, Office of the Director of Census Operation, ᱱᱩᱠᱩ ᱪᱤᱴᱷᱤ ᱠᱚ ᱠᱳᱞ ᱠᱟᱣᱫᱮᱭᱟ District Magistrate and Principal Census Officer Bankura, ᱩᱱᱤ ᱠᱚ ᱠᱳᱞ ᱠᱟᱣᱫᱮᱭᱟ᱾ ᱪᱮᱫ ᱠᱚ ᱠᱳᱞ ᱠᱟᱣᱫᱮᱭᱟ? ᱦᱩᱰᱤᱧ ᱢᱟᱪᱷᱟ ᱠᱟᱹᱡ ᱫᱚᱧ ᱯᱟᱲᱦᱟᱣ ᱟᱸᱡᱚᱢ ᱟᱯᱮ ᱠᱟᱱ ᱛᱟᱵᱚᱱᱟ, ᱮᱸᱰᱮᱠᱷᱟᱱ ᱡᱤᱱᱤᱥᱴᱟᱜ ᱵᱚᱱ ᱵᱩᱡᱷᱟᱹᱣᱟ ᱡᱮ ᱚᱠᱟ ᱡᱟᱭᱜᱟ ᱨᱮ ᱟᱵᱚ ᱵᱚᱱ ᱛᱤᱸᱜᱩ ᱟᱠᱟᱱᱟ᱾ ᱥᱟᱵᱡᱮᱠᱴ ᱫᱚ ᱦᱩᱭᱩᱜ ᱠᱟᱱᱟ Study of Lesser Known Religion of India᱾ ᱱᱚᱰᱮ ᱢᱤᱫᱴᱟᱝ ᱱᱤᱭᱚᱢ ᱢᱮᱱᱟᱜᱼᱟ, ᱞᱳᱠ ᱜᱚᱱᱚᱱᱟ ᱥᱚᱢᱚᱭ ᱡᱟᱦᱟᱸ ᱫᱷᱚᱨᱚᱢ ᱟᱛᱮ 1 ᱞᱟᱠᱷ ᱠᱷᱚᱱ ᱵᱮᱥᱤ ᱦᱚᱲ ᱠᱚ ᱞᱟᱹᱭᱟ ᱡᱮ ᱤᱧᱟᱹᱜ ᱫᱚ ᱱᱚᱣᱟ ᱫᱷᱚᱨᱚᱢ ᱠᱟᱱᱟ, ᱩᱱᱫᱚ ᱵᱷᱟᱨᱚᱛ ᱥᱚᱨᱠᱟᱨᱟᱜ ᱱᱤᱭᱚᱢ ᱜᱮ ᱢᱮᱱᱟᱜᱼᱟ, ᱚᱱᱟ ᱫᱷᱚᱨᱚᱢ ᱟᱛᱮ ᱠᱚ ᱜᱚᱵᱮᱥᱚᱱᱟᱭᱟ᱾ ᱜᱚᱵᱮᱥᱚᱱᱟ ᱠᱟᱛᱮ ᱠᱚ ᱧᱮᱞᱟ ᱱᱩᱠᱩ ᱫᱚ ᱪᱮᱫ ᱫᱷᱚᱨᱚᱢ ᱠᱚ ᱢᱟᱱᱟᱣ ᱮᱫᱟ, ᱚᱱᱟ ᱫᱷᱚᱨᱚᱢ ᱨᱮᱱᱟᱜ ᱫᱚ ᱪᱮᱫ ᱪᱮᱫ ᱠᱟᱱ ᱛᱟᱭᱟ ᱠᱨᱟᱭᱴᱮᱨᱤᱭᱟ᱾ ᱟᱫᱚ ᱚᱱᱟ 1991 ᱨᱮᱱᱟᱜ ᱞᱳᱠ ᱜᱚᱱᱚᱱᱟ ᱨᱮ ᱟᱝᱥᱤᱠ ᱡᱟᱦᱟᱸ ᱠᱚ ᱧᱟᱢ ᱠᱮᱫᱟ, ᱢᱟᱛᱨᱚ ᱢᱚᱬᱮ ᱜᱚᱴᱟᱝ ᱛᱷᱟᱱᱟ ᱵᱟᱸᱠᱩᱲᱟ ᱡᱮᱞᱟ ᱨᱮᱱᱟᱜ, ᱚᱱᱟ ᱨᱮᱱᱟᱜ ᱟᱛᱳ ᱚᱲᱟᱜ ᱨᱮᱱᱟᱜ ᱢᱤᱫᱴᱟᱝ ᱠᱚ ᱮᱢ ᱠᱟᱫᱟ ᱦᱤᱥᱟᱹᱵ᱾ ᱞᱟᱹᱭ ᱫᱟᱠᱚ, ᱦᱮᱸ, ᱞᱟᱹᱭ ᱢᱮ᱾ Sir, it has been decided by the Office of the Registrar General of India, New Delhi, to undertake the study on lesser known religion of India during the inter-census period. In this regard, study on Sari Dharam has been selected. As per 1991 census, 1,63,070 were returned who profess the Sari Dhorom in Bankura district. They are mainly inhabited in the rural areas of Raipur PS, Saranga PS, Khatra PS, Chhatna PS and Taldangra PS in Bankura district. I am enclosing herewith a guideline for tentative coverage and important aspects of the study of the lesser known religion. In this regard, I am to request you to undertake a study on Sari Dhorom and send a report to this directorate. If necessary, you may deploy any academician from the universities or colleges having interest in this study of religion, for whom we may give the honorarium. The requirement of financial support, if any, to undertake the scheme, if any, may also be kindly obtained from such scholar and sent to this office at the earliest. ᱠᱟᱛᱷᱟ ᱫᱚ ᱱᱚᱣᱟ ᱠᱚ ᱞᱟᱹᱭ ᱠᱮᱫᱟ ᱡᱮ 1991 ᱥᱟᱞ ᱞᱳᱠ ᱜᱚᱱᱚᱱᱟ ᱨᱮ ᱱᱚᱣᱟ ᱧᱮᱞ ᱮᱱᱟ ᱡᱮ 1,63,070 ᱡᱚᱱ ᱚᱱᱟ ᱢᱚᱬᱮ ᱜᱚᱴᱟᱝ ᱛᱷᱟᱱᱟ ᱨᱮᱱ ᱦᱚᱲ ᱠᱚ ᱨᱤᱴᱟᱨᱱ ᱟᱠᱟᱫᱟ, ᱠᱟᱜᱚᱡᱽ ᱠᱚ ᱯᱷᱮᱨᱚᱛ ᱟᱠᱟᱫᱟ ᱡᱮ ᱟᱞᱮ ᱥᱟᱹᱨᱤ ᱫᱷᱚᱨᱚᱢ ᱞᱮ ᱠᱷᱚᱡᱽ ᱠᱟᱱᱟ᱾ ᱛᱚ ᱚᱱᱟᱛᱮ ᱥᱚᱨᱠᱟᱨ ᱞᱟᱹᱭ ᱫᱟᱭ ᱱᱤᱭᱟᱹ ᱫᱷᱟᱣ ᱫᱚ ᱱᱚᱣᱟ ᱵᱟᱪᱷᱟᱣ ᱟᱠᱟᱱᱟ ᱡᱮ ᱥᱟᱹᱨᱤ ᱫᱷᱚᱨᱚᱢ ᱟᱛᱮ ᱵᱷᱟᱨᱚᱛ ᱥᱚᱨᱠᱟᱨ ᱢᱤᱫᱴᱟᱝ ᱜᱚᱵᱮᱥᱚᱱᱟᱭᱟ᱾ ᱟᱫᱚ ᱚᱱᱟ ᱜᱚᱵᱮᱥᱚᱱᱟ ᱞᱟᱹᱜᱤᱫ ᱛᱮ ᱩᱱᱤ ᱰᱤᱥᱴᱨᱤᱠᱴ ᱢᱮᱡᱤᱥᱴᱨᱮᱴ ᱠᱚ ᱢᱮᱛᱟ ᱫᱮᱭᱟ, ᱡᱮᱦᱮᱛᱩ ᱰᱤᱥᱴᱨᱤᱠᱴ ᱢᱮᱡᱤᱥᱴᱨᱮᱴ ᱫᱚ ᱯᱚᱫᱟᱫᱷᱤᱠᱟᱨ ᱵᱚᱞᱮ ᱯᱨᱤᱱᱥᱤᱯᱟᱞ ᱥᱮᱱᱥᱟᱥ ᱚᱯᱷᱤᱥᱟᱨ ᱠᱟᱱᱟᱭ᱾ ᱛᱚ ᱩᱱᱤ ᱠᱚ ᱢᱮᱛᱟ ᱫᱮᱭᱟ, ᱟᱢ ᱫᱚ ᱡᱟᱦᱟᱸᱭ ᱜᱚᱵᱮᱥᱚᱠ ᱠᱚᱞᱮᱡᱽ ᱨᱮᱱ, ᱵᱤᱥᱥᱚᱵᱤᱫᱽᱫᱟᱞᱚᱭ ᱨᱮᱱ ᱟᱹᱜᱩ ᱠᱚᱢ, ᱟᱨ ᱡᱟᱦᱟᱸ ᱛᱤᱱᱟᱹᱜ ᱜᱮ ᱴᱟᱠᱟ ᱞᱟᱜᱟᱜᱼᱟ ᱚᱱᱟ ᱵᱚᱱ ᱜᱚᱵᱮᱥᱚᱱᱟᱭᱟ᱾ ᱮᱵᱚᱝ ᱜᱚᱵᱮᱥᱚᱱᱟ ᱞᱟᱹᱜᱤᱫ ᱪᱮᱫ ᱠᱟᱛᱷᱟ ᱠᱚ ᱞᱟᱹᱭ ᱠᱟᱫᱟ, ᱚᱱᱟ tentative coverage, what are those tentative coverage? ᱢᱤᱫᱴᱟᱝ ᱫᱷᱚᱨᱚᱢ ᱫᱚ ᱚᱠᱟ ᱞᱮᱠᱟᱛᱮᱢ ᱵᱤᱪᱟᱹᱨᱟ? ᱚᱱᱟ ᱫᱷᱚᱨᱚᱢ ᱠᱚ ᱢᱮᱛᱟᱜ ᱠᱟᱱᱟ ᱚᱱᱟ ᱡᱤᱱᱤᱥ ᱜᱮ, ᱡᱟᱦᱟᱸ ᱥᱤᱥᱴᱮᱢ ᱚᱯᱷ ᱣᱟᱨᱥᱤᱯ ᱟᱢ ᱡᱟᱦᱟᱸᱢ ᱵᱚᱸᱜᱟᱭᱮᱫᱟ, ᱚᱸᱰᱮ ᱪᱮᱫ ᱠᱚ ᱞᱟᱹᱭᱫᱟ? Tentative coverage, an important aspect of the study on lesser known religion. First ᱫᱚ ᱚᱨᱤᱡᱤᱱ ᱚᱯᱷ the religion, ᱚᱱᱟ ᱜᱚᱵᱮᱥᱚᱱᱟᱭᱟᱠᱚ᱾ ᱛᱟᱨᱯᱚᱨᱮ ᱴᱤᱪᱤᱝᱥ, ᱢᱟᱱᱮ ᱚᱱᱟ ᱪᱮᱫ ᱥᱤᱠᱷᱱᱟᱹᱛ ᱮ ᱮᱢᱚᱜ ᱠᱟᱱᱟ᱾ ᱛᱟᱨᱯᱚᱨᱮ devotees oblique followers of religion, ᱢᱟᱱᱮ ᱟᱵᱚ ᱫᱚ ᱰᱤᱵᱷᱳᱴᱤᱡᱽ ᱠᱟᱱᱟ ᱵᱚᱱ, ᱯᱷᱚᱞᱳᱣᱟᱨ ᱠᱟᱱᱟ ᱵᱚᱱ, ᱱᱚᱣᱟ᱾ ᱛᱟᱨᱯᱚᱨᱮ place of worship and important deities, ᱚᱠᱟ ᱨᱮᱵᱚᱱ ᱵᱚᱸᱜᱟᱜᱼᱟ ᱟᱨ ᱪᱮᱫ ᱞᱮᱠᱟᱱ ᱛᱟᱵᱚᱱ ᱠᱟᱱᱟ ᱟᱵᱚᱨᱮᱱ